ᱟᱨ ᱱᱤᱡᱮ ᱱᱤᱡᱮ ᱵᱚᱥᱮ ᱠᱤᱱᱟ ᱯᱷᱮᱥᱞᱟ ᱠᱚᱨ᱾ ᱟᱨ ᱮᱠᱴᱟ ᱦᱤᱥᱟᱵ ᱠᱚᱨ ᱡᱮ ᱮᱠᱫᱤᱱ ᱛᱩᱭ ᱠᱚᱨ, ᱮᱠᱫᱤᱱ ᱟᱢᱤ ᱠᱚᱨᱵᱚ, ᱮᱠᱫᱤᱱ ওইটা মানছে না, এই সকাল থেকে বোঝাচ্ছি এটা। বুঝাই দা, ইয়ার 3 দিন কাজ করলে, আর আমাদের ঘরে তো একদিন কাজ করলে, কাল পর্যন্ত, আর আজ হবে, পরশু হবে, বাস, ফির হাটে যাবে, ফির ইয়ার তো বলছে, কি বলছে, ভাগ করে। বুঝা করি, কারণ ঝগড়া লাগিলে তো হবে নাই, জিদ ধরলে হবে নাই। ᱡᱤᱫ ᱴᱩ ᱠᱚᱢᱟᱭ ᱛᱮ᱾ ᱵᱚᱞᱮ ᱟᱯᱮᱭᱟᱜ ᱪᱮᱫ ᱞᱮᱠᱟᱛᱮ ᱠᱟᱹᱢᱤ ᱦᱚᱨᱟ, ᱟᱯᱮ ᱫᱚ ᱜᱟᱞᱢᱟᱨᱟᱣ ᱯᱮ ᱪᱮᱫ ᱞᱮᱠᱟᱛᱮ? ᱟᱞᱮ ᱫᱚ ᱟᱯᱮ ᱪᱮᱫ ᱞᱮᱠᱟ, ᱟᱯᱮ ᱫᱚ ᱛᱤᱱᱟᱹᱜ ᱦᱚᱲ ᱢᱮᱱᱟᱜ ᱯᱮ, 100 ᱦᱚᱲ ᱯᱮ ᱠᱟᱹᱢᱤᱭᱟ ᱱᱚᱰᱮ? ᱚᱱᱟ ᱫᱚ ᱦᱩᱭᱩᱜ ᱠᱟᱱᱟ, ᱟᱢ ᱵᱟᱢ ᱵᱩᱡᱽ ᱫᱟᱲᱮᱭᱟᱜ ᱠᱟᱱᱟ᱾ ᱚᱱᱟ ᱫᱚ ᱦᱩᱭᱩᱜ ᱠᱟᱱᱟ ᱡᱮ ᱵᱚᱞᱮ ᱠᱩᱥᱩᱢᱨᱟᱱ ᱫᱚᱠᱚ ᱠᱟᱹᱢᱤ ᱠᱮᱫᱟ, ᱦᱮᱸ? ᱟᱪᱪᱷᱟ᱾ ᱟᱫᱚ ᱟᱞᱮ ᱠᱩᱥᱩᱢᱨᱟᱱ ᱞᱮ ᱵᱚᱞᱚᱭᱮᱱᱟ᱾ ᱟᱪᱪᱷᱟ᱾ ᱟᱫᱚ ᱠᱩᱥᱩᱢᱨᱟᱱ 3 ᱫᱤᱱ ᱠᱚ ᱠᱟᱹᱢᱤ ᱠᱮᱫᱟ, ᱟᱞᱮ 3 ᱫᱤᱱ ᱞᱮ ᱠᱟᱹᱢᱤᱭᱟ᱾ ᱟᱪᱪᱷᱟ᱾ ᱦᱮᱸ? ᱦᱮᱸ᱾ ᱟᱫᱚ ᱤᱥᱠᱮ ᱵᱟᱫ ᱟᱫᱚ ᱱᱤᱛᱚᱜ ᱠᱩᱥᱩᱢᱨᱟᱱ ᱦᱚᱸᱠᱚ ᱵᱚᱞᱚ ᱨᱩᱣᱟᱹᱲᱟ᱾ ᱟᱪᱪᱷᱟ, ᱟᱪᱪᱷᱟ᱾ ᱟᱫᱚ ᱵᱚᱞᱮ ᱟᱯᱮᱭᱟᱜ 3 ᱫᱤᱱ ᱦᱩᱭᱱᱟ? ᱟᱹᱣᱨᱤᱭᱟ, ᱦᱚᱞᱟ ᱞᱮ ᱠᱟᱹᱢᱤ ᱠᱮᱫᱟ᱾ ᱟᱨ ᱡᱩᱫᱤ 3 ᱫᱤᱱ ᱦᱩᱭᱮᱱ ᱛᱟᱯᱮ ᱠᱷᱟᱱ ᱚᱱᱟ ᱵᱤᱡᱤ ᱨᱮ ᱞᱟᱯᱷᱲᱟ ᱵᱚᱞᱮ ᱯᱮ ᱞᱟᱜᱟᱣ ᱠᱮᱫᱟ ᱦᱟᱹᱱᱤ᱾ ᱟᱫᱚ ᱱᱤᱛᱚᱜ ᱦᱟᱹᱱᱤ ᱜᱮ ᱟᱫᱚ ᱟᱞᱮ ᱫᱚᱭ ᱵᱚᱱᱫᱚᱭᱮᱫ ᱞᱮᱭᱟ᱾ ᱱᱤᱛᱚᱜ ᱟᱞᱮ ᱫᱚ ᱮᱥᱠᱟᱨ ᱤᱧ ᱛᱟᱦᱮᱸ ᱠᱟᱱᱟ, ᱤᱧ ᱟᱯᱮᱭᱟᱜ ᱨᱚᱲ ᱤᱧ ᱟᱸᱡᱚᱢ ᱠᱟᱜ ᱡᱚᱛᱚ᱾ ᱟᱞᱮ ᱫᱚ ᱵᱟᱭ ᱞᱟᱹᱭ ᱫᱟᱲᱮᱭᱟᱜ ᱠᱟᱱᱟ, ᱜᱟᱞᱢᱟᱨᱟᱣ ᱛᱮ ᱟᱞᱮ ᱫᱚ ᱱᱚᱰᱮ ᱜᱮ ᱛᱚᱞᱮ ᱛᱟᱦᱮᱸ ᱠᱟᱱᱟ, ᱵᱟᱞᱮ ᱵᱟᱲᱟᱭ ᱫᱟᱲᱮᱭᱟᱜᱼᱟ᱾ ᱠᱟᱱ ᱛᱟᱦᱮᱱᱟ ᱠᱚ᱾ ᱟᱢ ᱦᱚᱸᱛᱚᱢ ᱨᱚᱲ ᱛᱟᱦᱮᱸ ᱠᱟᱱᱟ, ᱟᱢ? ᱤᱧ ᱫᱚ ᱚᱠᱟᱨᱮ ᱨᱚᱲ ᱠᱟᱱᱟ? ᱟᱢ ᱫᱚ ᱨᱚᱵᱤᱱ ᱵᱚᱦᱚᱜ ᱟᱲᱟᱭ ᱢᱮᱱ ᱠᱮᱫᱟ᱾ ᱵᱟᱭ ᱦᱤᱡᱩᱜ, ᱵᱟᱭ ᱦᱤᱡᱩᱜ, ᱪᱮᱫ ᱨᱮ ᱵᱟᱭ ᱦᱤᱡᱩᱜ? ᱛᱟᱦᱮᱱ ᱠᱟᱱᱟ, ᱟᱨᱮ ᱢᱤᱛᱟᱹᱧ ᱠᱟᱱᱟ, ᱟᱢ ᱦᱚᱸᱢ ᱨᱚᱲᱟ᱾ ᱢᱟ, ᱚᱠᱚᱭ ᱦᱚᱦᱚᱭ ᱛᱟᱞᱟᱝᱟ? ᱨᱚᱵᱤᱱ, ᱨᱚᱵᱤᱱᱟᱜ ᱱᱚᱢᱵᱚᱨ ᱜᱮ ᱵᱟᱹᱱᱩᱜ ᱤᱧ ᱴᱷᱮᱱ᱾ ᱟᱸᱡᱚᱢ ᱢᱮ, ᱩᱱᱤ ᱢᱮᱱ ᱠᱟᱫᱟ ᱡᱩᱫᱤ ᱠᱩᱥᱩᱢ ᱨᱮᱱᱟᱜ ᱡᱟᱭᱜᱟ ᱯᱟᱲᱟᱜᱼᱟ, ᱟᱢ ᱴᱷᱮᱱ ᱜᱮ ᱥᱚᱵ ᱥᱚᱢᱚᱭ ᱤᱧ ᱢᱮᱱᱟᱹᱧ, ᱵᱟᱹᱱᱩᱧᱟ, ᱵᱟᱝ ᱫᱚ ᱵᱟᱝ᱾ ᱠᱟᱛᱷᱟ ᱦᱩᱭᱩᱜ ᱠᱟᱱᱟ ᱚᱱᱮ ᱚᱱᱟ, ᱵᱩᱡᱽ ᱫᱟᱢ? ᱦᱮᱸ, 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 ᱟᱫᱚ ᱳᱭ ᱛᱚ, ᱚᱱᱟ ᱜᱮ, ᱟᱢ ᱦᱚᱸ ᱟᱢᱟᱜ ᱦᱟᱛᱟᱣ ᱢᱮ, ᱤᱧ ᱦᱚᱸ ᱟᱢᱟᱜ ᱦᱟᱛᱟᱣ ᱢᱮ, ᱤᱧ ᱦᱚᱸ ᱤᱧᱟᱹᱧ ᱦᱟᱛᱟᱣᱟ᱾ ᱦᱮᱸ ᱪᱮ? ᱟᱫᱚ ᱤᱧ ᱵᱟᱹᱧ ᱢᱮᱛᱟᱜ ᱠᱟᱱᱟ, ᱱᱚᱣᱟ ᱡᱷᱚᱜᱽᱲᱟ, ᱱᱚᱣᱟ ᱫᱚ ᱡᱷᱚᱜᱽᱲᱟ ᱨᱮᱱᱟᱜ ᱠᱟᱛᱷᱟ ᱠᱟᱱᱟ᱾ ᱦᱮᱸ, ᱟᱫᱚ ᱤᱧ ᱫᱷᱢᱠᱤ ᱟᱠᱟᱫ ᱢᱮᱭᱟ? ᱵᱟ ᱵᱚᱞᱮ ᱤᱧ ᱫᱷᱢᱠᱤ ᱟᱠᱟᱫ ᱢᱮᱭᱟ? ᱦᱮᱸ? ᱵᱟ ᱵᱚᱞᱮ ᱤᱧ ᱫᱷᱢᱠᱤ ᱟᱠᱟᱫ ᱢᱮᱭᱟ? ᱤᱧ ᱱᱩᱭ ᱞᱟᱦᱟᱨᱮ ᱥᱚᱵ ᱥᱚᱢᱚᱭ ᱱᱩᱭ ᱴᱷᱮᱱ ᱤᱧ ᱦᱤᱡᱩᱜ ᱠᱟᱱᱟ, ᱟᱨ ᱱᱩᱭ ᱴᱷᱮᱱ ᱤᱧ ᱜᱟᱞᱢᱟᱨᱟᱣ ᱮᱫᱟ᱾ ᱢᱮᱛᱟᱭ ᱠᱟᱹᱱᱟᱹᱧ, ᱟᱞᱟᱝ ᱫᱚ ᱵᱟᱵᱚᱱ ᱡᱷᱚᱜᱽᱲᱟᱜᱼᱟ, ᱡᱟᱦᱟᱸ ᱠᱟᱱᱟ ᱚᱫᱷᱤᱠᱟᱨ, ᱦᱮᱸ ᱥᱮ ᱵᱟᱝ? ᱚᱫᱷᱤᱠᱟᱨ ᱠᱟᱱᱟ, ᱚᱱᱟ ᱦᱚᱸ ᱟᱢᱮᱢ ᱧᱟᱢᱟ᱾